ᱡᱤᱣᱤ ᱡᱟᱹᱛᱤ ᱠᱚᱣᱟᱜ ᱜᱮᱭᱟᱱ ᱠᱟᱛᱷᱟ᱾ ᱡᱤᱣᱤ ᱡᱟᱹᱛᱤ ᱠᱚᱣᱟᱜ ᱜᱮᱭᱟᱱ ᱠᱟᱛᱷᱟ᱾ ᱢᱟᱹᱱᱢᱤ ᱠᱚᱴᱷᱮᱱ ᱱᱤᱛ ᱩᱯᱨᱩᱢ ᱵᱟᱹᱱᱩᱜᱼᱟ᱾ ᱤᱧ ᱫᱚ ᱚᱠᱚᱭ ᱠᱟᱹᱱᱟᱹᱧ? ᱤᱧᱟᱜ ᱫᱚ ᱚᱠᱟ ᱠᱚ ᱠᱟᱱᱟ? ᱚᱠᱚᱭᱟᱜ ᱦᱚᱸ ᱵᱟᱰᱟᱭ ᱵᱟᱹᱱᱩᱜ᱾ ᱡᱟᱹᱯᱤᱫ ᱵᱮᱨᱮᱫ ᱠᱷᱚᱱᱟᱜ ᱜᱮ ᱢᱟᱹᱱᱢᱤ ᱠᱚ ᱞᱟᱹᱭᱟ, "ᱱᱤᱛ ᱟᱱᱟᱢ ᱵᱮᱨᱮᱫ ᱠᱟᱱᱟ? ᱛᱤᱱᱨᱮᱢ ᱱᱚᱝᱠᱟᱭᱟ? ᱛᱤᱱᱨᱮᱢ ᱦᱟᱱᱠᱟᱭᱟ?" ᱟᱨᱦᱚᱸ ᱮᱢᱟᱱ ᱮᱢᱟᱱ ᱠᱚ᱾ ᱢᱮᱱᱮᱫ, ᱚᱠᱛᱚ ᱨᱮᱱᱟᱜ ᱠᱟᱛᱷᱟ ᱜᱮᱵᱚᱱ ᱞᱟᱹᱭᱟ᱾ ᱚᱠᱛᱚ ᱚᱝᱥᱟᱨ ᱥᱟᱱᱟᱢ ᱞᱮᱠᱟᱱᱟᱜ ᱵᱚᱱ ᱠᱟᱹᱢᱤᱭᱟ᱾ ᱡᱚᱢ, ᱧᱩ, ᱠᱟᱢ, ᱠᱟᱡᱽ, ᱤᱥᱤᱱ, ᱵᱟᱥᱟᱝ ᱮᱢᱟᱱ ᱠᱚ᱾ ᱚᱠᱛᱚ ᱥᱮ ᱵᱮᱲᱟ ᱟᱹᱰᱤ ᱜᱚᱱᱚᱝ ᱟᱱᱟᱜ ᱠᱟᱱᱟ᱾ ᱵᱟᱰᱟᱭ ᱮᱠᱟᱞ ᱞᱟᱹᱠᱛᱤ᱾ ᱴᱟᱭᱤᱢ ᱜᱷᱩᱲᱤ ᱯᱮᱭᱟ ᱠᱟᱴᱟ ᱢᱮᱱᱟᱜᱼᱟ᱾ ᱥᱮᱠᱮᱱᱰ ᱠᱟᱴᱟ, ᱢᱤᱱᱤᱴ ᱠᱟᱴᱟ, ᱜᱷᱚᱱᱴᱟ ᱠᱟᱴᱟ᱾ ᱚᱱᱟ ᱚᱝᱥᱟᱨ ᱜᱮ ᱥᱤᱧᱚᱜᱼᱟ, ᱧᱤᱫᱟᱹᱜᱼᱟ, ᱨᱩᱣᱟᱹᱲ ᱦᱤᱡᱩᱜᱼᱟ᱾ ᱦᱟᱯᱛᱟ ᱮᱭᱟᱭ ᱢᱟᱦᱟ ᱨᱮ ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ, ᱥᱤᱸᱜᱤ ᱨᱩᱣᱟᱹᱲᱟ᱾ ᱪᱟᱸᱫᱚ 30 ᱢᱟᱦᱟ ᱨᱮ ᱢᱤᱫ ᱪᱟᱸᱫᱚ᱾ ᱨᱤᱛᱩ, ᱛᱩᱨᱩᱭ ᱨᱤᱛᱩ ᱦᱚᱸ ᱨᱩᱣᱟᱹᱲᱟ᱾ ᱥᱮᱨᱢᱟ 12 ᱪᱟᱸᱫᱚ, 365 ᱢᱟᱦᱟ ᱨᱮ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱛ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱪᱟᱸᱫᱚ ᱠᱚ ᱨᱩᱣᱟᱹᱲᱟ᱾ ᱡᱩᱜᱽ, ᱡᱩᱜᱽ ᱦᱚᱸ ᱨᱩᱣᱟᱹᱲᱟ ᱫᱚᱦᱲᱟ ᱯᱮᱦᱲᱟ᱾ ᱢᱟᱹᱱᱢᱤ ᱦᱚᱲᱢᱚ, ᱡᱤᱣᱤ, ᱡᱚᱱᱚᱢ, ᱜᱩᱡᱩᱜ᱾ ᱡᱚᱱᱚᱢ ᱫᱚ ᱠᱟᱱᱟ ᱦᱚᱲᱢᱚ ᱥᱮᱞᱮᱫ ᱡᱤᱣᱤ ᱥᱚᱢᱟᱱ ᱡᱤᱣᱤᱫ ᱦᱚᱲ᱾ ᱜᱩᱡᱩᱜ ᱫᱚ ᱠᱟᱱᱟ ᱦᱚᱲᱢᱚ ᱵᱷᱮᱜᱮᱫ ᱡᱤᱣᱤ ᱥᱚᱢᱟᱱ ᱜᱚᱡ ᱦᱚᱲ᱾ ᱚᱱᱟ ᱛᱟᱭᱚᱢ ᱠᱟᱹᱢᱤ ᱦᱚᱨᱟ᱾ ᱦᱚᱲᱢᱚ ᱵᱟᱠᱷᱨᱟ ᱠᱟᱹᱢᱤ ᱦᱚᱨᱟ: ᱪᱷᱩᱛ ᱵᱩᱠᱩᱛ, ᱦᱚᱭᱚ ᱨᱩᱣᱟᱹᱲ, ᱪᱷᱟᱹᱴᱭᱟᱹᱨ, ᱵᱟᱯᱞᱟ, ᱢᱟᱲᱜᱷᱟᱴᱤ, ᱥᱟᱦᱟᱱ ᱥᱮᱸᱜᱮᱞ᱾ ᱡᱤᱣᱤ ᱵᱟᱠᱷᱨᱟ ᱠᱟᱹᱢᱤ ᱦᱚᱨᱟ: ᱩᱢᱩᱞ ᱵᱟᱭ, ᱛᱮᱞᱱᱟᱦᱟᱱ, ᱵᱷᱟᱸᱰᱟᱱ, ᱴᱷᱟᱹᱠᱩᱨᱵᱟᱲᱤ, ᱜᱚᱭᱟ ᱜᱚᱝᱜᱟ, ᱫᱟᱱ ᱯᱩᱱᱱᱚ, ᱵᱟᱢᱲᱮ ᱵᱩᱥᱴᱩᱢ ᱮᱢᱟᱱ ᱠᱚ᱾ ᱦᱚᱲᱢᱚ ᱫᱤᱥᱚᱢ ᱫᱚ ᱢᱚᱧᱪᱚᱯᱩᱨᱤ᱾ ᱱᱚᱰᱮ ᱜᱮ ᱥᱩᱠ, ᱫᱩᱠ, ᱥᱟᱱᱛᱤ, ᱚᱥᱟᱱᱛᱤ, ᱥᱚᱦᱟᱜᱽ, ᱫᱩᱞᱟᱹᱲ, ᱡᱤᱣᱤᱭᱟᱜ ᱜᱮ ᱠᱟᱹᱨᱫᱷᱟᱹᱱᱤ ᱠᱟᱱᱟ ᱦᱚᱲᱢᱚ ᱟᱛᱮ᱾ ᱦᱚᱲᱢᱚ ᱫᱚ ᱦᱚᱭ, ᱦᱟᱥᱟ, ᱫᱟᱜ, ᱥᱮᱸᱜᱮᱞ, ᱨᱤᱢᱤᱞ, ᱡᱟᱭ ᱛᱮ ᱵᱮᱱᱟᱣ᱾ ᱡᱤᱣᱤ ᱫᱚ ᱚᱝ ᱫᱟᱲᱮ ᱛᱮ ᱵᱮᱱᱟᱣ᱾ ᱦᱚᱲᱢᱚ ᱨᱮᱱᱟᱜ ᱥᱚᱢᱯᱚᱛᱛᱤ ᱠᱚᱫᱚ ᱛᱤ, ᱡᱟᱸᱜᱟ, ᱢᱮᱫ, ᱢᱚᱪᱟ, ᱞᱩᱛᱩᱨ ᱮᱢᱟᱱ ᱠᱚ᱾ ᱡᱤᱣᱤᱭᱟᱜ ᱥᱚᱢᱯᱚᱛᱛᱤ ᱠᱚᱫᱚ ᱢᱚᱱᱮ, ᱵᱩᱫᱽᱫᱷᱤ, ᱟᱹᱠᱤᱞ, ᱜᱮᱭᱟᱱ, ᱯᱟᱹᱨᱠᱟᱹᱣ ᱟᱨᱦᱚᱸ ᱮᱢᱟᱱ ᱠᱚ᱾ ᱡᱤᱣᱤ ᱦᱚᱲᱢᱚ ᱨᱮ ᱛᱤᱥᱮ ᱦᱤᱡᱩᱜᱼᱟ ᱟᱨ ᱦᱚᱲᱢᱚ ᱠᱷᱚᱱᱟᱜ ᱛᱤᱥᱮ ᱪᱟᱞᱟᱜᱼᱟ, ᱚᱱᱟ ᱫᱚ ᱟᱡᱟᱜ ᱠᱟᱹᱢᱤ ᱦᱚᱨᱟ ᱪᱮᱛᱟᱱ ᱨᱮᱜᱮ ᱵᱚᱨᱛᱟᱣᱜᱼᱟ᱾ ᱥᱟᱹᱜᱩᱱ ᱡᱩᱜᱽ ᱨᱮ ᱢᱤᱫ ᱡᱚᱱᱚᱢ ᱨᱮᱱᱟᱜ ᱠᱩᱲᱟᱹᱭ 21 ᱡᱚᱱᱚᱢ ᱫᱷᱟᱹᱵᱤᱡ ᱪᱟᱞᱟᱜᱼᱟ᱾ ᱚᱱᱟ ᱛᱟᱭᱚᱢ ᱱᱤᱛ ᱡᱚᱱᱚᱢ ᱨᱮᱱᱟᱜ ᱠᱩᱲᱟᱹᱭ ᱫᱚᱥᱟᱨ ᱡᱚᱱᱚᱢ ᱨᱮ ᱧᱟᱢᱚᱜᱼᱟ᱾ ᱱᱚᱝᱠᱟ ᱠᱟᱛᱮ ᱜᱮ ᱵᱟᱹᱠᱤ 63 ᱡᱚᱱᱚᱢ ᱯᱩᱨᱟᱹᱜᱼᱟ᱾ ᱚᱱᱟ ᱛᱟᱭᱚᱢ ᱟᱨᱦᱚᱸ ᱯᱷᱮᱰᱟᱛ ᱠᱷᱚᱱ ᱮᱛᱚᱦᱚᱵᱚᱜᱼᱟ ᱱᱟᱣᱟ ᱡᱚᱱᱚᱢ᱾ ᱜᱷᱩᱲᱤ, ᱦᱟᱯᱛᱟ, ᱨᱤᱛᱩ, ᱪᱟᱸᱫᱚ, ᱥᱮᱨᱢᱟ, ᱡᱩᱜᱽ ᱠᱚ ᱞᱮᱠᱟᱜᱮ᱾ ᱱᱚᱣᱟ ᱠᱟᱛᱷᱟ ᱠᱚᱫᱚ ᱟᱹᱰᱤ ᱜᱚᱱᱚᱝ ᱟᱱᱟᱜ ᱠᱟᱱᱟ᱾ ᱤᱧᱟᱜ ᱠᱟᱛᱷᱟ ᱫᱚ ᱵᱟᱝ ᱠᱟᱱᱟ, ᱵᱤᱫᱩ ᱪᱟᱸᱫᱟᱱ ᱛᱟᱹᱠᱤᱱᱟᱜ ᱠᱟᱛᱷᱟ ᱠᱟᱱᱟ᱾ ᱞᱤᱴᱟᱹᱦᱟᱜ ᱢᱚᱪᱟ ᱛᱮᱜᱮ ᱨᱚᱲ ᱚᱰᱚᱠ ᱟᱠᱟᱱᱟ, ᱞᱤᱴᱟᱹᱦᱟᱜ ᱛᱤ ᱛᱮᱜᱮ ᱚᱞ ᱚᱰᱚᱠ ᱟᱠᱟᱱᱟ᱾ ᱢᱚᱞᱚᱝ ᱨᱮ ᱛᱟᱦᱮᱸ ᱞᱮᱱ ᱟᱱᱟᱝ ᱟᱸᱡᱚᱢ ᱧᱟᱢᱚᱜᱼᱟ ᱟᱨ ᱧᱮᱞ ᱧᱟᱢᱚᱜᱼᱟ᱾ ᱡᱚᱦᱟᱨ ᱡᱤᱣᱤ ᱡᱟᱹᱛᱤ ᱠᱚ, ᱡᱚᱦᱟᱨ᱾